ᱢᱟᱭᱟᱢ, ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ, ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱫ ᱛᱮᱦᱚᱸ ᱵᱟᱝ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ, ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ, ᱡᱤᱥᱩ ᱢᱟᱹᱥᱤ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ ᱟᱯᱮ ᱡᱚᱛᱚ ᱦᱚᱲ ᱚᱠᱚᱭ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱯᱮ ᱥᱮᱞᱮᱫ ᱠᱟᱱ ᱦᱳᱯ ᱯᱷᱚᱨ ᱥᱟᱱᱛᱷᱟᱞ ᱪᱮᱱᱮᱞ ᱨᱮ ᱟᱛᱟᱝ ᱫᱟᱨᱟᱢᱮᱫ ᱯᱮᱭᱟᱹᱧ᱾ ᱫᱮᱞᱟ ᱠᱚᱭ ᱡᱚᱝ ᱥᱮᱞᱮᱫ ᱛᱮᱦᱮᱧᱟᱜ ᱱᱚᱣᱟ ᱵᱟᱭᱵᱮᱞ ᱥᱴᱟᱰᱤ ᱨᱮᱵᱚᱱ ᱥᱮᱞᱮᱫᱚᱜᱼᱟ᱾ ᱫᱮᱞᱟ ᱵᱚᱱ ᱠᱚᱭᱟ᱾ ᱮ ᱵᱟᱵᱟ, ᱪᱚᱴ ᱥᱮᱨᱢᱟ ᱨᱮ ᱢᱮᱱᱟᱢ, ᱥᱟᱱᱟᱢ ᱫᱟᱲᱮᱭᱟᱱᱤᱡ, ᱡᱟᱭᱡᱩᱜᱽ ᱦᱟᱹᱵᱤᱡ ᱢᱤᱫ ᱟᱠᱟᱱᱮᱢ ᱛᱟᱦᱮᱱ ᱠᱟᱱ᱾ ᱯᱨᱚᱵᱷᱩ, ᱟᱢ ᱞᱮ ᱥᱟᱨᱦᱟᱣ ᱮᱢᱮ ᱠᱟᱱᱟ ᱛᱮᱦᱮᱧᱟᱜ ᱫᱤᱱ ᱞᱟᱹᱜᱤᱫ, ᱛᱮᱦᱮᱧᱟᱜ ᱢᱚᱡᱽ ᱚᱠᱛᱮ ᱞᱟᱹᱜᱤᱫ᱾ ᱟᱢᱟᱜ ᱫᱟᱭᱟ ᱟᱨ ᱫᱩᱞᱟᱹᱲ ᱫᱚ ᱟᱹᱰᱤ ᱟᱥᱟᱢᱵᱷᱮᱲ ᱜᱮᱛᱟᱢᱟ, ᱟᱨ ᱟᱢ ᱚᱱᱟ ᱫᱟᱭᱟ ᱟᱨ ᱫᱩᱞᱟᱹᱲ ᱤᱭᱟᱹ ᱛᱮᱜᱮ ᱟᱞᱮᱢ ᱡᱤᱭᱚᱱᱮᱢ ᱮᱢ ᱠᱟᱣᱟᱫ ᱞᱮᱭᱟ᱾ ᱟᱨ ᱫᱤᱱᱟᱹᱢ ᱦᱤᱞᱳᱜ ᱪᱮᱫ ᱞᱮᱠᱟᱛᱮ ᱟᱢᱟᱜ ᱥᱟᱱᱟ ᱞᱮᱠᱟᱛᱮ ᱛᱟᱲᱟᱢ ᱦᱩᱭᱩᱜ ᱛᱟᱞᱮ, ᱚᱱᱟ ᱞᱟᱹᱜᱤᱫ ᱛᱮ ᱟᱢᱟᱜ ᱠᱟᱛᱷᱟ ᱠᱚ ᱦᱚᱛᱮ ᱛᱮᱢ ᱩᱥᱠᱩᱨ ᱞᱮ ᱠᱟᱱᱟ, ᱚᱱᱟ ᱤᱭᱟᱹᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱪᱟᱞᱟᱣᱮᱱ ᱫᱤᱱ ᱠᱚᱨᱮ, ᱯᱟᱨᱚᱢᱮᱱ ᱫᱤᱱ ᱠᱚᱨᱮ ᱟᱢ ᱟᱞᱮ ᱠᱚ ᱥᱟᱶᱛᱮᱢ ᱛᱟᱦᱮᱸ ᱠᱟᱱᱟ ᱟᱨ ᱢᱤᱫᱴᱮᱡ ᱢᱚᱡᱽ ᱡᱤᱭᱚᱱᱮᱢ ᱮᱢ ᱠᱟᱣᱟᱫ ᱞᱮᱭᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱛᱤᱦᱤᱧ ᱚᱠᱟ ᱠᱚ ᱟᱢᱟᱜ ᱥᱟᱸᱫᱮᱥ ᱞᱮ ᱟᱸᱡᱚᱢ ᱞᱟᱹᱜᱤᱫ, ᱯᱨᱚᱵᱷᱩ, ᱱᱚᱣᱟ ᱠᱚ ᱡᱤᱣᱮᱫ ᱠᱟᱛᱷᱟ ᱠᱚ ᱟᱸᱡᱚᱢ ᱨᱮ, ᱚᱱᱟ ᱡᱤᱣᱮᱫ ᱠᱟᱛᱷᱟ ᱠᱚ ᱦᱚᱛᱮ ᱛᱮ ᱪᱮᱪᱮᱫ ᱟᱨᱮ, ᱯᱨᱚᱵᱷᱩ, ᱢᱚᱱᱮ ᱞᱟᱜᱟᱣ ᱨᱮ ᱟᱞᱮᱭᱟᱜ, ᱯᱨᱚᱵᱷᱩ, ᱢᱚᱱᱮ ᱚᱱᱛᱚᱨᱮᱢ ᱡᱷᱤᱡ ᱠᱟᱛᱟ ᱞᱮᱭᱟ, ᱜᱚᱲᱚ ᱞᱮᱭᱟᱢ ᱟᱨ ᱟᱹᱭᱩᱨ ᱞᱮᱭᱟᱢ᱾ ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱮᱱ᱾ ᱟᱯᱮ ᱥᱟᱱᱟᱢ ᱦᱚᱲ ᱟᱨ ᱢᱤᱫ ᱫᱷᱟᱣ ᱚᱠᱚᱭ ᱱᱚᱰᱮ ᱱᱚᱣᱟ ᱪᱮᱱᱮᱞ ᱨᱮᱯᱮ ᱦᱮᱡ ᱠᱟᱱ, ᱤᱥᱚᱨᱟᱜ ᱫᱟᱭᱟ ᱟᱨ ᱤᱥᱚᱨᱟᱜ ᱫᱩᱞᱟᱹᱲ ᱟᱯᱮ ᱞᱟᱹᱜᱤᱫ ᱤᱧ ᱠᱷᱚᱡᱚᱜ ᱠᱟᱱᱟ᱾ ᱟᱨ ᱩᱱᱤᱭᱟᱜ ᱫᱟᱭᱟ ᱟᱨ ᱫᱩᱞᱟᱹᱲ ᱫᱚ ᱟᱹᱰᱤ ᱟᱥᱟᱢᱵᱷᱮᱲ ᱜᱮᱛᱟᱭᱟ᱾ ᱟᱨ ᱡᱟᱹᱨᱩᱲ ᱛᱤᱦᱤᱧ ᱦᱚᱸ ᱯᱟᱥᱮᱡ ᱵᱚᱱ ᱟᱥᱚᱜ ᱠᱟᱱᱟ, ᱡᱮᱢᱚᱱ ᱤᱥᱚᱨ ᱟᱭᱟᱜ ᱠᱟᱛᱷᱟ ᱠᱚ ᱦᱚᱛᱮ ᱛᱮ ᱟᱵᱚ ᱠᱚ ᱥᱟᱶᱛᱮ ᱡᱮᱢᱚᱱ ᱤᱥᱚᱨᱮ ᱜᱟᱞᱢᱟᱨᱟᱣ, ᱟᱯᱮ ᱠᱚ ᱛᱩᱞᱩᱡ ᱤᱥᱚᱨ ᱡᱮᱢᱚᱱᱮ ᱜᱟᱞᱢᱟᱨᱟᱣ, ᱚᱱᱟ ᱞᱟᱹᱜᱤᱫ ᱛᱮᱵᱚᱱ ᱠᱚᱭ ᱠᱟᱫᱟ᱾ ᱟᱫᱚ ᱫᱮᱞᱟ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱪᱮᱫ ᱞᱮᱠᱟ ᱪᱟᱞᱟᱣᱮᱱ ᱫᱚᱢ ᱤᱧ ᱮᱦᱚᱵ ᱞᱮᱫ ᱛᱟᱵᱚᱱᱟ, ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱯᱟᱹᱦᱤᱞ ᱦᱟᱹᱴᱤᱧ, ᱟᱨ ᱚᱸᱰᱮ ᱠᱷᱚᱡ ᱵᱚᱱ ᱧᱮᱞ ᱞᱮᱫᱟ ᱡᱮ ᱪᱮᱫ ᱞᱮᱠᱟᱛᱮ ᱵᱷᱟᱜᱮ ᱥᱚᱢᱵᱟᱫ ᱫᱚ ᱮᱦᱚᱵ ᱞᱮᱱᱟ᱾ ᱵᱷᱟᱜᱮ ᱥᱚᱢᱵᱟᱫ ᱨᱮᱱᱟᱜ ᱮᱛᱚᱦᱚᱵ ᱚᱠᱟᱴᱟᱜ ᱢᱟᱨᱠ ᱚᱞ ᱞᱮᱫ, ᱩᱱᱤᱭᱟᱜ ᱫᱷᱟᱨᱟ ᱞᱮᱠᱟᱛᱮ ᱥᱮ ᱩᱱᱤᱭᱟᱜ ᱦᱩᱫᱤᱥ ᱵᱩᱸᱫᱤᱥ ᱞᱮᱠᱟᱛᱮ᱾ ᱟᱫᱚ ᱱᱤᱛᱚᱜ ᱛᱤᱦᱤᱧ ᱚᱸᱰᱮ ᱠᱷᱚᱡ ᱜᱮ ᱚᱱᱟ ᱨᱮᱭᱟᱜ ᱞᱟᱦᱟ ᱥᱮᱫ ᱨᱮᱭᱟᱜ ᱚᱠᱟᱴᱟᱜ ᱪᱤᱪᱤᱫᱟᱜ ᱠᱚ ᱢᱮᱱᱟᱜᱼᱟ, ᱚᱱᱟ ᱵᱚᱱ ᱧᱮᱞᱟ᱾ ᱟᱨ ᱮᱱᱦᱤᱞᱳᱜ ᱵᱚᱱ ᱧᱮᱞᱮᱫ ᱛᱟᱦᱮᱱᱟ, ᱢᱤᱫ ᱦᱟᱯᱛᱟ ᱞᱟᱦᱟ, ᱛᱤᱦᱤᱧᱟᱜ ᱫᱤᱱ ᱨᱮᱜᱮ ᱵᱚᱱ ᱧᱮᱞᱮᱫ ᱛᱟᱦᱮᱱᱟ ᱡᱮ ᱡᱤᱥᱩ ᱢᱟᱹᱥᱤ ᱚᱠᱚᱭ ᱫᱚ ᱤᱥᱥᱚᱨ ᱨᱮᱱ ᱦᱚᱯᱚᱱ ᱠᱟᱱᱟᱭ, ᱚᱱᱟ ᱵᱟᱵᱚᱛ ᱛᱮᱵᱚᱱ ᱧᱮᱞ ᱞᱮᱫᱟ᱾ ᱟᱨ ᱡᱚᱦᱚᱱ ᱵᱟᱵᱟᱯᱛᱤᱥᱤ, ᱚᱠᱚᱭ ᱫᱚ ᱩᱱᱤᱭᱟᱜ ᱵᱮᱠᱛᱤᱛᱣᱚ ᱪᱮᱫ ᱞᱮᱠᱟ ᱛᱟᱦᱮᱸ ᱠᱟᱱᱟ, ᱚᱱᱟ ᱵᱟᱵᱚᱛ ᱛᱮᱵᱚᱱ ᱧᱮᱞᱮᱫ ᱠᱟᱱ ᱛᱟᱦᱮᱱᱟ᱾ ᱟᱨ ᱛᱤᱦᱤᱧ ᱚᱠᱟᱴᱟᱜ ᱵᱚᱱ ᱧᱮᱞᱟ, ᱢᱤᱫᱴᱮᱡ ᱯᱚᱯᱚᱨᱪᱟᱨᱤᱭᱟᱜ ᱪᱮᱫ ᱞᱮᱠᱟᱱᱟᱜ ᱫᱷᱟᱨᱟ ᱛᱟᱦᱮᱱ ᱡᱟᱹᱨᱩᱲ ᱠᱟᱱᱟ, ᱚᱱᱟ ᱵᱟᱵᱚᱛ ᱛᱮᱵᱚᱱ ᱧᱮᱞᱟ᱾ ᱟᱨ ᱚᱭᱥᱮ ᱫᱚ ᱟᱭᱢᱟ ᱦᱚᱲᱟᱜ ᱱᱚᱣᱟ ᱫᱷᱟᱹᱨᱛᱤ ᱨᱮ ᱩᱫᱟᱦᱚᱨᱚᱱ ᱵᱚᱱ ᱦᱟᱛᱟᱣ ᱫᱟᱲᱮᱭᱟᱜᱼᱟ, ᱢᱮᱱᱠᱷᱟᱱ ᱟᱹᱰᱤ ᱵᱷᱟᱹᱜᱤ ᱦᱩᱭᱩᱜᱼᱟ ᱡᱮ ᱵᱟᱭᱵᱮᱞ ᱨᱮ ᱚᱠᱚᱭ ᱢᱮᱱᱟᱭ, ᱵᱟᱭᱵᱮᱞ ᱨᱮ ᱚᱠᱚᱭ ᱱᱚᱣᱟ ᱠᱚ ᱠᱟᱛᱷᱟ ᱠᱚ ᱞᱟᱹᱭ ᱥᱚᱫᱚᱨ ᱠᱟᱫᱟ, ᱩᱱᱠᱩᱣᱟᱜ ᱩᱫᱟᱦᱚᱨᱚᱱ ᱫᱚ ᱟᱨ ᱵᱟᱹᱲᱛᱤ ᱧᱚᱜ ᱟᱵᱚᱣᱟᱜ ᱡᱤᱭᱚᱱ ᱞᱟᱹᱜᱤᱫ ᱛᱮ ᱵᱷᱟᱹᱜᱤᱭᱟᱱᱟᱜ ᱦᱩᱭᱩᱜᱼᱟ᱾ ᱟᱫᱚ ᱵᱚᱱ ᱧᱮᱞᱟ ᱛᱤᱦᱤᱧ ᱚᱠᱟᱴᱟᱜ ᱵᱷᱟᱹᱜᱤ ᱥᱚᱢᱵᱟᱫ ᱨᱮᱭᱟᱜ ᱮᱛᱚᱦᱚᱵ ᱛᱟᱦᱮᱸ ᱠᱟᱱᱟ, ᱚᱱᱟ ᱨᱮᱭᱟᱜ ᱫᱚᱥᱟᱨ ᱵᱷᱟᱜᱽ᱾ ᱟᱨ ᱛᱤᱦᱤᱧᱟᱜ ᱵᱤᱥᱚᱭ ᱫᱚ ᱛᱟᱦᱮᱱᱟ ᱯᱚᱯᱚᱨᱪᱟᱨᱤᱡ ᱟᱨ ᱩᱱᱤᱭᱟᱜ ᱫᱷᱟᱨᱟ᱾ ᱟᱹᱰᱤ ᱡᱟᱹᱨᱩᱲ ᱜᱮᱭᱟ, ᱡᱟᱦᱟᱸᱭ ᱯᱨᱚᱪᱟᱨ ᱞᱟᱹᱜᱤᱫ ᱩᱰᱩᱠᱚᱜ ᱠᱟᱱ ᱠᱷᱟᱡ, ᱡᱩᱫᱤ ᱤᱥᱚᱨᱟᱜ ᱠᱟᱛᱷᱟ ᱯᱟᱥᱱᱟᱣ ᱞᱟᱹᱜᱤᱫ ᱛᱮ ᱛᱤᱸᱜᱩᱜ ᱠᱟᱱ ᱠᱷᱟᱡ, ᱤᱥᱚᱨᱟᱜ ᱦᱚᱦᱚ ᱦᱩᱭᱩᱜ ᱟᱹᱰᱤ ᱡᱟᱹᱨᱩᱲᱟ᱾ ᱤᱥᱚᱨᱟᱜ ᱯᱚᱱᱛᱷᱟ ᱞᱮᱠᱟᱛᱮ, ᱤᱥᱚᱨᱟᱜ ᱥᱟᱱᱟ ᱞᱮᱠᱟᱛᱮ, ᱚᱱᱟ ᱠᱚᱫᱚ ᱦᱩᱭᱩᱜ ᱟᱹᱰᱤ ᱡᱟᱹᱨᱩᱲᱟ᱾ ᱥᱟᱶ ᱥᱟᱶᱛᱮ ᱩᱱᱤᱭᱟᱜ ᱢᱤᱫᱴᱮᱡ ᱫᱷᱟᱨᱟ ᱛᱟᱦᱮᱱ ᱠᱟᱱᱟ᱾ ᱯᱚᱯᱚᱨᱪᱟᱨᱤᱡᱟᱜ ᱢᱤᱫᱴᱮᱡ ᱫᱷᱟᱨᱟ ᱛᱟᱦᱮᱱ ᱠᱟᱱᱟ᱾ ᱯᱚᱯᱚᱨᱪᱟᱨᱤᱡ ᱫᱚ ᱚᱠᱚᱭ ᱠᱟᱱᱟᱭ? ᱵᱟᱰᱟᱭ ᱜᱮᱭᱟ ᱵᱚᱱ᱾ ᱯᱚᱯᱚᱨᱪᱟᱨᱤᱡ ᱫᱚ ᱡᱚᱦᱚᱱ ᱵᱟᱵᱟᱯᱛᱤᱥᱤ ᱠᱟᱱᱟᱭ᱾ ᱟᱨ ᱩᱱᱤᱭᱟᱜ ᱪᱮᱫ ᱞᱮᱠᱟᱱᱟᱜ ᱫᱷᱟᱨᱟ ᱛᱟᱦᱮᱸ ᱠᱟᱱᱟ, ᱚᱱᱟ ᱢᱤᱫ ᱜᱷᱟᱹᱲᱤ ᱛᱮ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱤᱧ ᱯᱟᱲᱦᱟᱣᱮᱫ ᱛᱟᱵᱚᱱᱟ ᱯᱟᱹᱦᱤᱞ ᱦᱟᱹᱴᱤᱧ ᱨᱮᱱᱟᱜ ᱢᱟᱨᱠᱮ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱵᱷᱟᱜᱮ ᱥᱚᱢᱵᱟᱫ ᱢᱟᱨᱠᱮ ᱚᱞ ᱠᱟᱫ ᱞᱮᱠᱟ, ᱚᱱᱟ ᱨᱮᱭᱟᱜ 1 ᱦᱟᱹᱴᱤᱧ ᱨᱮᱱᱟᱜ 4 ᱟᱨ 5 ᱠᱟᱹᱞᱤ, 4 ᱟᱨ 5 ᱠᱟᱹᱞᱤ᱾ Mark chapter 1, 4 and 5 verse. ᱡᱚᱦᱚᱱ ᱵᱟᱵᱟᱯᱛᱤᱥᱤᱡ ᱫᱚ ᱦᱟᱦᱟᱝᱠᱟᱨ ᱨᱮ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱨᱮᱭᱟᱜ ᱵᱟᱯᱛᱤᱥᱢᱟ ᱯᱚᱯᱚᱨᱪᱟᱨ ᱠᱟᱱᱮ ᱦᱮᱡ ᱮᱱᱟ᱾ ᱟᱫᱚ ᱜᱚᱴᱟ ᱡᱤᱦᱩᱫᱟ ᱫᱤᱥᱚᱢ ᱟᱨ ᱡᱮᱨᱩᱥᱟᱞᱮᱢ ᱨᱮᱱ ᱡᱚᱛᱚ ᱩᱱᱤ ᱴᱷᱮᱱ ᱠᱚ ᱩᱰᱩᱠ ᱪᱟᱞᱟᱜ ᱠᱟᱱ ᱛᱟᱦᱮᱸ ᱠᱟᱱᱟ᱾ ᱟᱨ ᱟᱠᱚᱣᱟᱜ ᱠᱟᱹᱭ ᱟᱸᱜᱚᱪ ᱠᱟᱛᱮ ᱩᱱᱤ ᱛᱤ ᱛᱮ ᱡᱚᱨᱫᱟᱱ ᱜᱟᱰᱟ ᱨᱮᱠᱚ ᱵᱟᱯᱛᱤᱥ ᱚᱪᱚᱜ ᱠᱟᱱ ᱛᱟᱦᱮᱸ ᱠᱟᱱᱟ᱾ ᱱᱚᱣᱟ ᱵᱟᱨ ᱠᱟᱹᱞᱤ ᱨᱮᱭᱟᱜ ᱛᱤᱦᱤᱧ ᱵᱤᱥᱞᱮᱥᱚᱱ ᱵᱚᱱ ᱧᱮᱞᱟ᱾ ᱪᱮᱫ ᱞᱮᱠᱟᱧ ᱢᱮᱱ ᱠᱮᱫᱟ, ᱢᱤᱫᱴᱮᱡ ᱯᱚᱯᱨᱚᱪᱟᱨᱤᱭᱟᱜ ᱟᱭᱟᱜ ᱢᱤᱫᱴᱮᱡ ᱫᱷᱟᱨᱟ ᱛᱟᱦᱮᱱ ᱠᱟᱱᱟ, ᱪᱮᱫ ᱞᱮᱠᱟᱛᱮ ᱨᱚᱲ ᱦᱩᱭᱩᱜᱼᱟ, ᱪᱮᱫ ᱨᱚᱲ ᱦᱩᱭᱩᱜᱼᱟ᱾ ᱟᱨ ᱱᱚᱰᱮ ᱵᱚᱱ ᱧᱮᱞᱟ ᱡᱮ ᱡᱚᱦᱚᱱ, ᱚᱠᱚᱭ ᱫᱚ ᱤᱥᱥᱚᱨ ᱨᱮᱱ ᱮᱥᱠᱟᱨ ᱦᱚᱯᱚᱱ, ᱵᱟᱵᱟᱧᱪᱟᱣᱤᱡ ᱡᱤᱥᱩ ᱞᱟᱹᱜᱤᱫ ᱛᱮ ᱦᱚᱨ ᱛᱮᱭᱟᱨ ᱞᱟᱹᱜᱤᱫ ᱦᱮᱡ ᱞᱮᱱᱟ, ᱩᱱᱤᱭᱟᱜ ᱥᱟᱸᱫᱮᱥ, ᱩᱱᱤᱭᱟᱜ ᱯᱨᱚᱪᱟᱨ ᱨᱮᱭᱟᱜ ᱫᱷᱟᱨᱟ ᱫᱚ ᱪᱮᱫ ᱞᱮᱠᱟᱱᱟᱜ ᱛᱟᱦᱮᱸ ᱠᱟᱱᱟ? ᱡᱩᱫᱤ ᱵᱚᱱ ᱧᱮᱞ ᱞᱮᱠᱷᱟᱡ, ᱚᱠᱟᱴᱟᱜ ᱵᱟᱨᱭᱟ ᱠᱟᱹᱞᱤ ᱤᱧ ᱯᱟᱲᱦᱟᱣ ᱠᱮᱫ ᱛᱟᱵᱚᱱ, ᱚᱸᱰᱮ ᱵᱚᱱ ᱧᱮᱞ ᱞᱮᱠᱷᱟᱡ ᱵᱟᱲᱟᱭᱚᱜ ᱠᱟᱱᱟ, ᱩᱱᱤ ᱫᱚ ᱟᱹᱰᱤ ᱢᱚᱡᱽ ᱯᱚᱯᱨᱚᱪᱟᱨᱤᱡ ᱮ ᱛᱟᱦᱮᱸ ᱠᱟᱱᱟ᱾ ᱟᱨ ᱩᱱᱤ ᱫᱚ ᱢᱟᱱᱣᱟ ᱠᱚ ᱞᱟᱹᱜᱤᱫ ᱟᱹᱰᱤ ᱡᱟᱹᱨᱩᱲᱚᱜ ᱡᱤᱱᱤᱥ ᱮ ᱯᱨᱚᱪᱟᱨᱮᱫ ᱠᱟᱱ ᱛᱟᱦᱮᱱᱟ᱾ ᱢᱟᱱᱣᱟ ᱠᱚᱣᱟᱜ ᱟᱹᱰᱤ ᱡᱟᱹᱨᱩᱲᱟᱜ ᱮ ᱞᱟᱹᱭᱮᱫ ᱠᱟᱱ ᱛᱟᱦᱮᱸ ᱠᱟᱱᱟ᱾ ᱢᱟᱱᱣᱟ ᱠᱚ ᱞᱟᱹᱜᱤᱫ ᱚᱠᱟᱴᱟᱜ ᱟᱹᱰᱤ ᱡᱟᱹᱨᱩᱲᱟᱜ ᱡᱤᱱᱤᱥ ᱠᱟᱱᱟ? ᱡᱩᱫᱤ ᱵᱚᱱ ᱧᱮᱞ ᱞᱮᱠᱷᱟᱡ, ᱱᱩᱭᱟᱜ ᱨᱚᱲ ᱞᱮᱠᱟᱛᱮ, ᱱᱩᱭᱟᱜ ᱯᱨᱚᱪᱟᱨ ᱞᱮᱠᱟᱛᱮ, ᱢᱚᱱᱮ ᱟᱹᱪᱩᱨ, ᱩᱱᱤᱭᱟᱜ ᱯᱨᱚᱪᱟᱨ ᱨᱮᱭᱟᱜ ᱚᱠᱟᱴᱟᱜ ᱵᱤᱥᱚᱭ ᱛᱟᱦᱮᱸ ᱠᱟᱱ ᱛᱟᱭᱟ, ᱚᱱᱟ ᱫᱚ ᱛᱟᱦᱮᱸ ᱠᱟᱱᱟ ᱢᱚᱱᱮ ᱟᱹᱪᱩᱨ᱾ ᱢᱮᱛᱟᱜ ᱢᱮ, ᱡᱚᱦᱚᱱ ᱫᱚ ᱢᱤᱫᱴᱮᱡ ᱥᱟᱢᱱᱟ ᱚᱪᱚᱜ ᱨᱮᱭᱟᱜ, ᱢᱤᱫᱴᱮᱡ ᱡᱤᱱᱤᱥ ᱞᱟᱹᱜᱤᱫ ᱛᱮ ᱫᱟᱨᱟᱢ ᱦᱩᱭᱩᱜ ᱛᱟᱢᱟ, ᱚᱱᱟ ᱥᱟᱢᱱᱟ ᱚᱪᱚᱜ ᱨᱮᱭᱟᱜ ᱥᱟᱸᱫᱮᱥ ᱩᱱᱤ ᱴᱷᱮᱡ ᱛᱟᱦᱮᱸ ᱠᱟᱱᱟ᱾ ᱪᱮᱫ ᱨᱮᱭᱟᱜ ᱥᱟᱢᱱᱟ ᱦᱩᱭᱩᱜ ᱛᱟᱯᱮᱭᱟ? ᱩᱱ ᱡᱚᱠᱷᱮᱡ ᱦᱤᱥᱟᱹᱵ ᱛᱮ ᱚᱸᱰᱮ ᱵᱚᱱ ᱧᱮᱞ ᱞᱮᱠᱷᱟᱡ ᱵᱟᱰᱟᱭᱚᱜ ᱠᱟᱱᱟ, ᱠᱟᱹᱭ ᱫᱟᱨᱟᱢᱮ ᱦᱩᱭᱩᱜ ᱛᱟᱢᱟ᱾ ᱟᱢ ᱟᱢᱟᱜ ᱠᱟᱹᱭ ᱫᱟᱨᱟᱢ ᱦᱩᱭᱩᱜ ᱛᱟᱢᱟ, ᱥᱟᱢᱱᱟ ᱦᱩᱭᱩᱜ ᱛᱟᱢᱟ᱾ ᱟᱢ ᱴᱷᱮᱡ, ᱟᱢ ᱥᱟᱢᱟᱝ ᱨᱮ ᱠᱟᱹᱭ ᱢᱮᱱᱟᱜᱼᱟ, ᱚᱱᱟ ᱡᱤᱱᱤᱥ ᱧᱮᱞ ᱠᱟᱛᱮ ᱚᱱᱟ ᱫᱚ ᱵᱟᱢ ᱢᱚᱱᱮᱭᱟ, ᱚᱱᱠᱟ ᱵᱟᱝ ᱦᱩᱭ ᱫᱟᱲᱮᱭᱟᱜᱼᱟ᱾ ᱚᱱᱟ ᱫᱚ ᱧᱮᱞ ᱟᱴᱠᱟᱨ ᱦᱩᱭᱩᱜᱼᱟ, ᱵᱩᱡᱷᱟᱹᱣ ᱦᱩᱭᱩᱜᱼᱟ ᱡᱮ ᱠᱟᱹᱭ ᱫᱚ ᱢᱮᱱᱟᱜᱼᱟ᱾ ᱟᱫᱚ ᱠᱟᱹᱭ ᱠᱷᱚᱱ ᱥᱟᱢᱱᱟ ᱚᱪᱚᱭ ᱞᱟᱹᱜᱤᱫ ᱛᱮ ᱡᱚᱦᱚᱱ ᱵᱟᱯᱛᱤᱥᱤᱡ ᱫᱚ ᱯᱨᱚᱪᱟᱨᱮᱫ ᱠᱟᱱ ᱛᱟᱦᱮᱸ ᱠᱟᱱᱟ, ᱚᱱᱟ ᱥᱟᱸᱫᱮᱥ ᱛᱟᱦᱮᱸ ᱠᱟᱱᱟ᱾ ᱟᱨ ᱢᱮᱱ ᱮᱫᱟ ᱡᱮ ᱢᱚᱱᱮ ᱟᱹᱪᱩᱨ ᱫᱚ ᱠᱟᱹᱢᱤ ᱨᱮ ᱧᱮᱞᱚᱜ ᱡᱟᱹᱨᱩᱲ ᱠᱟᱱᱟ, ᱠᱟᱹᱢᱤ ᱛᱮ ᱥᱚᱫᱚᱨᱚᱜ ᱡᱟᱹᱨᱩᱲ ᱠᱟᱱᱟ᱾ ᱡᱟᱦᱟᱸᱭ ᱦᱚᱲ ᱡᱩᱫᱤ ᱢᱚᱱᱮ ᱟᱹᱪᱩᱨ ᱠᱟᱱ ᱛᱟᱭ ᱠᱷᱟᱡ, ᱩᱱᱤᱭᱟᱜ ᱫᱚ, ᱩᱱᱤᱭᱟᱜ ᱡᱤᱭᱚᱱ, ᱩᱱᱤᱭᱟᱜ ᱵᱮᱣᱦᱟᱨ, ᱩᱱᱤᱭᱟᱜ ᱠᱟᱹᱢᱤ ᱠᱚ ᱦᱚᱛᱮ ᱛᱮ ᱥᱚᱫᱚᱨᱚᱜ ᱡᱟᱹᱨᱩᱲ ᱠᱟᱱᱟ ᱡᱮ ᱩᱱᱤ ᱫᱚ ᱥᱟᱹᱨᱤ ᱥᱟᱹᱨᱤ ᱢᱚᱱᱮ ᱟᱹᱪᱩᱨ ᱠᱟᱱ ᱛᱟᱭᱟ, ᱠᱟᱹᱭ ᱠᱷᱚᱡ ᱢᱚᱱᱮ ᱟᱹᱪᱩᱨ ᱠᱟᱱ ᱛᱟᱭᱟ᱾ ᱱᱚᱰᱮ ᱡᱩᱫᱤ ᱵᱚᱱ ᱧᱮᱞ ᱞᱮᱠᱷᱟᱡ, ᱩᱱᱠᱩ ᱜᱟᱫᱮᱞ ᱦᱚᱲ ᱠᱚ ᱠᱟᱹᱭ ᱞᱮᱫᱟ ᱟᱨ ᱚᱱᱟ ᱠᱷᱚᱱ ᱢᱚᱱᱮ ᱟᱹᱪᱩᱨ ᱞᱟᱹᱜᱤᱫ ᱜᱮ ᱡᱚᱦᱚᱱ ᱫᱚ ᱦᱚᱦᱚᱣᱟᱫ ᱠᱚᱣᱟᱭ᱾ ᱢᱮᱛᱟᱜ ᱢᱮ, ᱢᱤᱫᱴᱮᱡ ᱱᱚᱝᱠᱟᱱᱟᱜ ᱥᱟᱸᱫᱮᱥ ᱱᱩᱭ ᱴᱷᱮᱡ ᱛᱟᱦᱮᱸ ᱠᱟᱱᱟ, ᱚᱠᱟᱴᱟᱜ ᱫᱚ ᱯᱚᱨᱤᱵᱚᱨᱛᱚᱱ ᱨᱮᱭᱟᱜ ᱥᱟᱸᱫᱮᱥ ᱛᱟᱦᱮᱸ ᱠᱟᱱᱟ, ᱵᱚᱫᱚᱞᱚᱜ ᱨᱮᱭᱟᱜ ᱥᱟᱸᱫᱮᱥ ᱦᱚᱸᱵᱚᱱ ᱢᱮᱱ ᱫᱟᱲᱮᱭᱟᱜᱼᱟ, ᱚᱠᱟᱴᱟᱜ ᱥᱟᱸᱫᱮᱥ ᱫᱚ ᱛᱟᱦᱮᱸ ᱠᱟᱱᱟ᱾ ᱮᱱᱛᱮ ᱛᱤᱨᱮ ᱩᱱᱠᱩ ᱜᱟᱫᱮᱞ ᱦᱚᱲ ᱢᱚᱱᱮ ᱠᱚ ᱟᱹᱪᱩᱨ ᱞᱮᱠᱷᱟᱱ ᱤᱥᱚᱨᱟᱜ ᱤᱠᱟᱹ ᱠᱚ ᱧᱟᱢ ᱫᱟᱲᱮᱭᱟᱜᱼᱟ, ᱚᱱᱟ ᱮ ᱞᱟᱹᱭ ᱮᱫᱟ᱾ ᱛᱮᱦᱮᱧ ᱡᱩᱫᱤ ᱵᱚᱱ ᱧᱮᱞ ᱞᱮᱠᱷᱟᱡ, ᱟᱵᱚᱣᱟᱜ ᱥᱚᱢᱟᱡᱽ ᱨᱮᱦᱚᱸ, ᱱᱚᱣᱟ ᱫᱷᱟᱹᱨᱛᱤ ᱨᱮ, ᱟᱵᱚ ᱟᱰᱮ ᱯᱟᱥᱮ ᱨᱮᱦᱚᱸ ᱱᱚᱣᱟ ᱥᱟᱸᱫᱮᱥ ᱨᱮᱭᱟᱜ ᱟᱹᱰᱤ ᱡᱟᱹᱨᱩᱲ ᱢᱮᱱᱟᱜᱼᱟ᱾ ᱯᱟᱹᱦᱤᱞ ᱡᱤᱱᱤᱥ, ᱠᱟᱹᱭ ᱠᱷᱚᱱ ᱢᱚᱱᱮ ᱟᱹᱪᱩᱨ ᱨᱮᱭᱟᱜ ᱥᱟᱸᱫᱮᱥ ᱦᱩᱭᱩᱜ ᱡᱟᱹᱨᱩᱲ ᱠᱟᱱᱟ᱾ ᱫᱚᱥᱟᱨᱟᱜ, ᱚᱠᱟᱴᱟᱜ ᱫᱚ ᱵᱟᱰᱟᱭ ᱡᱟᱹᱨᱩᱲᱟ ᱥᱟᱸᱫᱮᱥ ᱨᱮ, ᱚᱱᱟ ᱫᱚ ᱱᱚᱣᱟ ᱠᱟᱱᱟ ᱡᱮ ᱤᱥᱚᱨᱟᱜ ᱤᱠᱟᱹ ᱫᱚ ᱢᱮᱱᱟᱜᱼᱟ᱾ ᱠᱟᱹᱭ ᱠᱷᱚᱡ ᱡᱟᱦᱟᱸᱭ ᱢᱚᱱᱮ ᱟᱹᱪᱩᱨ ᱞᱮᱠᱷᱟᱱ ᱤᱥᱚᱨ ᱫᱚ ᱤᱠᱟᱹ ᱢᱮᱭᱟᱭ, ᱚᱱᱟ ᱡᱤᱱᱤᱥ ᱫᱚ ᱵᱟᱰᱟᱭ ᱟᱹᱰᱤ ᱡᱟᱹᱨᱩᱲ ᱜᱮᱭᱟ᱾ ᱢᱮᱱᱠᱷᱟᱱ ᱤᱥᱚᱨᱟᱜ ᱠᱟᱛᱷᱟ ᱱᱚᱝᱠᱟ ᱟᱵᱚᱭ ᱞᱟᱹᱭ ᱟᱵᱚᱱ ᱠᱟᱱᱟ, ᱞᱟᱹᱭ ᱞᱟᱦᱟᱣ ᱟᱵᱚᱱ ᱠᱟᱱᱟ᱾ ᱡᱩᱫᱤ ᱵᱚᱱ ᱯᱟᱲᱦᱟᱣ ᱞᱮᱠᱷᱟᱡ, ᱢᱩᱪᱟᱹᱫ ᱫᱤᱱ ᱨᱮᱭᱟᱜ ᱚᱠᱛᱮ ᱨᱮ ᱡᱤᱥᱩ ᱢᱟᱹᱥᱤᱭᱟᱜ ᱦᱤᱡᱩᱜ ᱥᱚᱢᱚᱭ ᱛᱤᱨᱮ ᱥᱮᱴᱮᱨᱚᱜᱼᱟ, ᱢᱩᱪᱟᱹᱫ ᱫᱤᱱ ᱨᱮᱭᱟᱜ ᱫᱚᱥᱟ ᱫᱚ ᱪᱮᱫ ᱞᱮᱠᱟᱱᱟᱜ ᱦᱩᱭᱩᱜᱼᱟ, ᱤᱥᱚᱨᱟᱜ ᱠᱟᱛᱷᱟ ᱨᱮ ᱱᱚᱝᱠᱟ ᱚᱞ ᱠᱟᱱᱟ᱾ ᱯᱚᱞ ᱚᱯᱚᱥᱴᱚᱞᱟᱜ ᱛᱤᱢᱩᱛᱷᱤ ᱞᱟᱹᱜᱤᱫ ᱚᱠᱟᱴᱟᱜ ᱪᱤᱴᱷᱤ ᱚᱞ ᱞᱮᱱ, ᱫᱚᱥᱟᱨᱟᱜ ᱪᱤᱴᱷᱤ, ᱫᱚᱥᱟᱨ ᱛᱤᱢᱩᱛᱷᱤ, ᱚᱱᱟ ᱨᱮᱭᱟᱜ 4 ᱦᱟᱹᱴᱤᱧ ᱨᱮᱱᱟᱜ 3 ᱠᱟᱹᱞᱤ ᱨᱮᱵᱚᱱ ᱯᱟᱲᱦᱟᱣ ᱞᱮᱠᱷᱟᱡ, 3 ᱟᱨ 4 ᱠᱟᱹᱞᱤ ᱨᱮ, ᱫᱚᱥᱟᱨ ᱛᱤᱢᱩᱛᱷᱤ, ᱛᱤᱢᱩᱛᱷᱤ ᱞᱟᱹᱜᱤᱫ ᱚᱠᱟᱴᱟᱜ ᱯᱚᱞ ᱚᱯᱚᱥᱴᱚᱞᱟᱜ ᱪᱤᱴᱷᱤ ᱛᱟᱦᱮᱸ ᱠᱟᱱᱟ, ᱫᱚᱥᱟᱨᱟᱜ, ᱚᱱᱟ ᱨᱮᱭᱟᱜ 4ᱟᱜ ᱦᱟᱹᱴᱤᱧ, ᱚᱱᱟ ᱨᱮᱭᱟᱜ 3 ᱟᱨ 4, 3 ᱟᱨ 4 ᱠᱟᱹᱞᱤ ᱨᱮᱵᱚᱱ ᱯᱟᱲᱦᱟᱣ ᱞᱮᱠᱷᱟᱡ ᱱᱚᱝᱠᱟ ᱚᱞ ᱠᱟᱱᱟ, ᱮᱱᱛᱮ ᱚᱠᱛᱮ ᱫᱟᱨᱟᱣᱟ, ᱚᱱᱮ ᱩᱱᱨᱮ ᱱᱤᱨᱚᱯᱚᱱ ᱥᱤᱠᱷᱱᱟᱹᱛ ᱵᱟᱠᱚ ᱥᱟᱦᱟᱣᱟ, ᱢᱮᱱᱠᱷᱟᱱ ᱵᱟᱵᱟᱛ ᱞᱩᱛᱩᱨ ᱛᱟᱦᱮᱱ ᱛᱟᱠᱚ ᱨᱮ ᱟᱠᱚᱣᱟᱜ ᱱᱤᱡ ᱵᱟᱹᱲᱤᱡ ᱥᱟᱱᱟ ᱠᱚ ᱞᱮᱠᱟ ᱟᱠᱚ ᱞᱟᱹᱜᱤᱫ ᱜᱩᱨᱩ ᱠᱚᱠᱚ ᱰᱟᱹᱝ ᱡᱚᱝᱟ᱾ 4ᱟᱜ ᱠᱟᱹᱞᱤ ᱨᱮ ᱚᱞ ᱠᱟᱱᱟ, ᱟᱨ ᱥᱟᱹᱨᱤᱭᱟᱜ ᱠᱷᱚᱱ ᱞᱩᱛᱩᱨ ᱠᱚ ᱟᱹᱪᱩᱨ ᱛᱟᱠᱚᱣᱟ, ᱟᱨ ᱠᱟᱹᱦᱱᱤ ᱠᱚ ᱥᱮᱡ ᱠᱚ ᱜᱷᱟᱸᱡᱮᱲᱚᱜᱼᱟ᱾ ᱢᱮᱛᱟᱜ ᱢᱮ, ᱥᱟᱹᱨᱤᱭᱟᱜ ᱠᱷᱚᱡ ᱢᱚᱱᱮ ᱫᱚᱠᱚ ᱟᱹᱪᱩᱨᱟ᱾ ᱟᱨ ᱚᱠᱟᱴᱟᱜ ᱠᱟᱹᱦᱱᱤ ᱠᱟᱱ, ᱚᱠᱟᱴᱟᱜ ᱫᱚ ᱥᱟᱹᱨᱤᱭᱟᱜ ᱫᱚ ᱵᱟᱝ ᱠᱟᱱ, ᱚᱱᱟ ᱠᱚ ᱡᱤᱱᱤᱥ ᱨᱮ ᱢᱚᱱᱮ ᱠᱚ ᱞᱟᱜᱟᱣᱟ᱾ ᱢᱩᱪᱟᱹᱫ ᱫᱤᱱ ᱨᱮᱭᱟᱜ ᱫᱚᱥᱟ ᱫᱚ ᱱᱚᱣᱟ ᱜᱮ ᱦᱩᱭᱩᱜᱼᱟ᱾ ᱥᱳ, ᱡᱚᱦᱚᱱᱟᱜ ᱯᱨᱚᱪᱟᱨ ᱫᱚ ᱪᱮᱫ ᱛᱟᱦᱮᱸ ᱠᱟᱱᱟ, ᱚᱱᱟ ᱵᱚᱱ ᱧᱮᱞ ᱠᱮᱫᱟ᱾ ᱫᱚᱥᱟᱨᱟᱜ ᱡᱤᱱᱤᱥ ᱚᱠᱟᱴᱟᱜ ᱱᱚᱰᱮ ᱵᱚᱱ ᱧᱮᱞ ᱫᱟᱲᱮᱭᱟᱜᱼᱟ, ᱡᱚᱦᱚᱱᱟᱜ ᱚᱠᱟᱴᱟᱜ ᱯᱮᱴᱟᱨᱱ, ᱚᱠᱟᱴᱟᱜ ᱵᱚᱱ ᱢᱮᱱ ᱞᱮᱠᱷᱟᱱ ᱟᱵᱷᱭᱟᱥ ᱪᱮᱫ ᱛᱟᱦᱮᱸ ᱠᱟᱱᱟ, ᱪᱮᱫ ᱞᱮᱠᱟ ᱩᱱᱤ ᱫᱚ ᱦᱮᱣᱟ ᱵᱮᱱᱟᱣ ᱠᱟᱫ ᱛᱟᱦᱮᱱᱟ᱾ ᱡᱚᱦᱚᱱᱟᱜ ᱚᱠᱟᱴᱟᱜ, ᱡᱚᱦᱚᱱ ᱵᱟᱯᱛᱤᱥᱤ ᱚᱠᱟᱴᱟᱜ ᱟᱵᱷᱭᱟᱥ ᱛᱟᱦᱮᱸ ᱠᱟᱱᱟ, ᱚᱱᱟ ᱫᱚ ᱪᱮᱫ ᱞᱮᱠᱟ ᱛᱟᱦᱮᱸ ᱠᱟᱱᱟ? 4ᱟᱜ ᱠᱟᱹᱞᱤ ᱨᱮᱵᱚᱱ ᱧᱮᱞ ᱞᱮᱠᱷᱟᱡ ᱱᱚᱰᱮ ᱚᱞ ᱠᱟᱱᱟ, ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱯᱟᱹᱦᱤᱞ ᱦᱟᱹᱴᱤᱧ, ᱚᱱᱟ ᱨᱮᱭᱟᱜ 4 ᱠᱟᱹᱞᱤ ᱨᱮ ᱚᱞ ᱠᱟᱱᱟ, ᱡᱚᱦᱟᱱ ᱵᱟᱯᱛᱤᱥᱤ ᱫᱚ ᱦᱟᱦᱟᱝᱠᱟᱨ ᱨᱮ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱨᱮᱭᱟᱜ ᱵᱟᱯᱛᱤᱥᱢᱟ ᱯᱚᱯᱚᱨᱪᱟᱨ ᱠᱟᱱᱮ ᱦᱮᱡ ᱮᱱᱟ᱾ ᱯᱟᱹᱦᱤᱞ ᱦᱟᱹᱴᱤᱧ ᱨᱮ, ᱯᱟᱹᱦᱤᱞ ᱦᱤᱥᱥᱟᱹ ᱨᱮᱵᱚᱱ ᱧᱮᱞ ᱞᱮᱠᱷᱟᱡ ᱱᱚᱝᱠᱟ ᱵᱟᱲᱟᱭᱚᱜ ᱠᱟᱱᱟ, ᱩᱱ ᱚᱠᱛᱮ, ᱩᱱ ᱚᱠᱛᱮ ᱨᱮᱭᱟᱜ ᱦᱤᱥᱟᱹᱵ ᱞᱮᱠᱟᱛᱮ, ᱩᱱ ᱚᱠᱛᱮ ᱨᱮᱭᱟᱜ ᱥᱚᱢᱚᱭ ᱞᱮᱠᱟᱛᱮ ᱡᱚᱦᱚᱱ ᱫᱚᱭ ᱢᱤᱫᱴᱮᱡ ᱚᱥᱟᱫᱷᱟᱨᱚᱱ ᱠᱟᱹᱢᱤ ᱯᱩᱨᱟᱹᱣ ᱠᱮᱫᱟᱭ᱾ ᱚᱱᱠᱟᱱᱟᱜ ᱠᱟᱹᱢᱤ ᱠᱮᱫᱟᱭ, ᱢᱮᱛᱟᱜ ᱢᱮ, ᱡᱤᱦᱩᱫᱤ ᱵᱟᱯᱛᱤᱥ ᱠᱮᱫ ᱠᱚᱣᱟᱭ᱾ ᱟᱨ ᱚᱱᱟ ᱫᱚ ᱢᱤᱫᱴᱮᱡ ᱱᱟᱣᱟ ᱡᱤᱱᱤᱥ ᱛᱟᱦᱮᱸ ᱠᱟᱱᱟ᱾ ᱵᱷᱤᱛᱨᱤ ᱚᱱᱛᱚᱨ ᱨᱮ ᱯᱚᱨᱤᱵᱚᱨᱛᱚᱱ, ᱵᱚᱫᱚᱞᱚᱜ ᱦᱩᱭ ᱠᱟᱱ, ᱚᱠᱚᱭ ᱠᱚᱠᱚ ᱵᱚᱫᱚᱞ ᱠᱟᱱᱟ ᱵᱷᱤᱛᱨᱤ ᱚᱱᱛᱚᱨ ᱠᱷᱚᱡ, ᱚᱱᱟ ᱨᱮᱭᱟᱜ ᱱᱚᱣᱟ ᱫᱚ ᱢᱤᱫᱴᱮᱡ ᱵᱟᱦᱨᱮ ᱠᱷᱚᱱ ᱥᱚᱫᱚᱨᱚᱜ ᱨᱮᱭᱟᱜ ᱠᱟᱹᱢᱤ ᱛᱟᱦᱮᱸ ᱠᱟᱱᱟ, ᱚᱠᱟᱴᱟᱜ ᱫᱚ ᱵᱟᱯᱛᱤᱥᱢᱟ ᱨᱮ ᱥᱚᱫᱚᱨᱚᱜ ᱠᱟᱱᱟ᱾ ᱩᱱ ᱚᱠᱛᱮ ᱨᱮᱱ ᱦᱚᱲ ᱠᱚ ᱞᱟᱹᱜᱤᱫ ᱱᱚᱣᱟ ᱠᱚ ᱧᱮᱞ ᱫᱚ ᱟᱣᱥᱟᱱ ᱫᱚ ᱵᱟᱝ ᱛᱟᱦᱮᱸ ᱠᱟᱱᱟ᱾ ᱟᱹᱰᱤ ᱦᱮᱣᱟ ᱨᱮᱫᱚ ᱵᱟᱠᱚ ᱛᱟᱦᱮᱸ ᱠᱟᱱᱟ ᱡᱮ ᱵᱟᱯᱛᱤᱥ ᱦᱚᱪᱚᱜ ᱠᱟᱱᱟ ᱠᱚ, ᱵᱟᱯᱛᱤᱥᱢᱟ ᱞᱟᱹᱜᱤᱫ ᱠᱚ ᱥᱩᱨᱩᱜ ᱠᱟᱱᱟ᱾ ᱱᱚᱣᱟ ᱫᱚ ᱢᱤᱫᱴᱮᱡ ᱦᱮᱣᱟ ᱨᱮᱫᱚ ᱵᱟᱝ ᱛᱟᱦᱮᱸ ᱠᱟᱱᱟ, ᱚᱱᱠᱟᱱᱟᱜ ᱫᱚ ᱵᱟᱠᱚ ᱧᱮᱞ ᱞᱟᱦᱟ ᱞᱮᱫᱟ᱾ ᱟᱨ ᱚᱱᱟ ᱤᱭᱟᱹᱛᱮ ᱡᱚᱦᱚᱱ ᱫᱚ ᱢᱤᱫᱴᱮᱡ ᱚᱱᱠᱟᱱᱟᱜ ᱚᱵᱷᱭᱟᱥ ᱮ ᱟᱹᱜᱩ ᱞᱮᱫᱟ, ᱚᱱᱠᱟᱱᱟᱜ ᱦᱮᱣᱟᱭ ᱟᱹᱜᱩ ᱞᱮᱫᱟ, ᱚᱠᱟᱴᱟᱜ ᱫᱚ ᱵᱚᱱ ᱧᱮᱞ ᱫᱟᱲᱮᱭᱟᱜᱼᱟ᱾ ᱟᱨ ᱵᱟᱯᱛᱤᱥᱢᱟ ᱫᱚ ᱪᱮᱫ ᱠᱟᱱᱟ? ᱪᱮᱫ ᱞᱮᱠᱟ ᱛᱮᱠᱚ ᱵᱟᱯᱛᱤᱥ ᱚᱪᱚᱭᱮᱱᱟ? ᱱᱚᱰᱮ ᱵᱚᱱ ᱧᱮᱞ ᱞᱮᱠᱷᱟᱡ, ᱛᱤᱦᱤᱧ ᱡᱩᱜᱽ ᱨᱮ ᱵᱟᱯᱛᱤᱥᱢᱟ ᱵᱟᱵᱚᱫ ᱛᱮ ᱚᱠᱟ ᱠᱚ ᱦᱩᱫᱤᱥ ᱵᱩᱫᱤᱥ ᱦᱮᱱᱟᱜᱼᱟ, ᱦᱩᱭ ᱫᱟᱲᱮᱭᱟᱜᱼᱟ ᱛᱤᱦᱤᱧ ᱚᱠᱟ ᱵᱚᱱ ᱟᱸᱡᱚᱢᱮᱫ ᱠᱟᱱ, ᱚᱱᱟ ᱟᱸᱡᱚᱢ ᱛᱮ ᱛᱷᱚᱲᱟ ᱜᱟᱱ ᱢᱮᱫ ᱡᱷᱤᱡᱩᱜ ᱛᱟᱵᱚᱱᱟ, ᱥᱮ ᱦᱩᱭ ᱫᱟᱲᱮᱭᱟᱜᱼᱟ ᱞᱟᱦᱟ ᱫᱤᱱ ᱠᱚᱨᱮ ᱢᱮᱫ ᱡᱷᱤᱡ ᱠᱟᱱ ᱛᱟᱵᱚᱱᱟ ᱯᱟᱥᱮᱡ᱾ ᱱᱚᱰᱮ ᱱᱚᱣᱟ ᱵᱟᱯᱛᱤᱥᱢᱟ ᱫᱚ ᱤᱥᱥᱚᱨ ᱥᱟᱶᱛᱮ ᱥᱩᱦᱤ ᱦᱩᱭᱩᱜ ᱞᱟᱹᱜᱤᱫ, ᱤᱥᱥᱚᱨ ᱥᱟᱶᱛᱮ ᱡᱩᱛᱩ ᱞᱟᱹᱜᱤᱫ ᱛᱮᱫᱚ ᱵᱟᱝ ᱛᱟᱦᱮᱸ ᱠᱟᱱᱟ᱾ ᱱᱚᱣᱟ ᱵᱟᱯᱛᱤᱥᱢᱟ ᱫᱚ, ᱱᱚᱣᱟ ᱚᱠᱟᱴᱟᱜ ᱵᱟᱯᱛᱤᱥᱢᱟ ᱠᱚ ᱦᱟᱛᱟᱣᱮᱫ ᱠᱟᱱ, ᱱᱚᱣᱟ ᱵᱟᱯᱛᱤᱥᱢᱟ ᱫᱚ ᱤᱥᱥᱚᱨ ᱥᱟᱶᱛᱮ ᱟᱯᱱᱟᱨᱟᱜ ᱡᱟᱦᱟᱱᱟᱜ ᱡᱩᱛᱩᱜ ᱞᱟᱹᱜᱤᱫ, ᱡᱩᱛ ᱚᱪᱚᱭ ᱞᱟᱹᱜᱤᱫ, ᱤᱥᱥᱚᱨ ᱥᱟᱶᱛᱮ ᱥᱩᱦᱤ ᱦᱩᱭᱩᱜ ᱞᱟᱹᱜᱤᱫ ᱛᱮᱫ ᱫᱚ ᱵᱟᱝ ᱛᱟᱦᱮᱸ ᱠᱟᱱᱟ᱾ ᱟᱨ ᱠᱟᱹᱭ ᱨᱮᱭᱟᱜ ᱤᱠᱟᱹ ᱧᱟᱢ ᱞᱟᱹᱜᱤᱫ ᱛᱮᱦᱚᱸ ᱱᱚᱣᱟ ᱵᱟᱯᱛᱤᱥᱢᱟ ᱫᱚ ᱵᱟᱝ ᱛᱟᱦᱮᱸ ᱠᱟᱱᱟ᱾ ᱠᱟᱹᱭ ᱠᱷᱚᱱ ᱤᱠᱟᱹ ᱧᱟᱢ ᱞᱟᱹᱜᱤᱫ ᱵᱟᱯᱛᱤᱥᱢᱟᱜ ᱠᱟᱱᱟ ᱠᱚ, ᱚᱱᱟ ᱞᱟᱹᱜᱤᱫ ᱛᱮᱫᱚ ᱦᱚᱸ ᱱᱚᱣᱟ ᱵᱟᱯᱛᱤᱥᱢᱟ ᱫᱚ ᱵᱟᱝ ᱛᱟᱦᱮᱸ ᱠᱟᱱᱟ᱾ ᱱᱩᱠᱩ ᱫᱚ ᱱᱚᱣᱟ ᱤᱭᱟᱹ ᱛᱮᱠᱚ ᱵᱟᱯᱛᱤᱥᱢᱟ ᱠᱟᱱᱟ, ᱵᱟᱯᱛᱤᱥ ᱚᱪᱚᱜ ᱠᱟᱱᱟ ᱠᱚ, ᱮᱱᱛᱮ ᱠᱟᱹᱭ ᱨᱮᱭᱟᱜ ᱤᱠᱟᱹ ᱫᱚᱠᱚ ᱧᱟᱢ ᱪᱩᱠᱟᱹᱣ ᱠᱟᱫᱟ᱾ ᱠᱟᱹᱭ ᱨᱮᱭᱟᱜ ᱤᱠᱟᱹ ᱫᱚᱠᱚ ᱧᱟᱢ ᱪᱩᱠᱟᱹᱣ ᱠᱟᱫᱟ ᱟᱨ ᱚᱱᱟ ᱤᱭᱟᱹᱛᱮ ᱵᱟᱯᱛᱤᱥ ᱞᱟᱹᱜᱤᱫ ᱠᱚ ᱥᱮᱴᱮᱨᱚᱜ ᱠᱟᱱᱟ᱾ ᱵᱟᱯᱛᱤᱥ ᱠᱟᱛᱮ ᱠᱟᱹᱭ ᱨᱮᱭᱟᱜ ᱤᱠᱟᱹ ᱠᱚ ᱧᱟᱢᱟ, ᱵᱟᱯᱛᱤᱥ ᱠᱟᱛᱮ ᱤᱥᱥᱚᱨ ᱥᱟᱶᱛᱮ ᱠᱚ ᱥᱩᱦᱤᱜᱼᱟ, ᱡᱩᱛᱩᱜ ᱟᱠᱚ, ᱚᱱᱟ ᱢᱮᱱᱛᱮ ᱫᱚ ᱵᱟᱠᱚ ᱵᱟᱯᱛᱤᱥᱢᱟ ᱠᱚ ᱦᱟᱛᱟᱣ ᱮᱫᱟ᱾ ᱵᱤᱪᱠᱚᱢ ᱱᱩᱠᱩ ᱫᱚ ᱠᱟᱹᱭ ᱠᱷᱚᱱ ᱵᱟᱧᱪᱟᱣ ᱠᱚ ᱧᱟᱢ ᱠᱟᱫᱟ, ᱪᱷᱟᱰᱟᱣ ᱦᱚᱪᱚ ᱨᱮᱭᱟᱜ ᱟᱴᱠᱟᱨ ᱠᱚ ᱧᱟᱢ ᱴᱷᱤᱠ ᱠᱟᱫᱟ ᱤᱥᱥᱚᱨ ᱴᱷᱮᱱ ᱠᱷᱚᱱ, ᱟᱨ ᱚᱱᱟ ᱤᱭᱟᱹᱛᱮ ᱵᱟᱯᱛᱤᱥ ᱞᱟᱹᱜᱤᱫ ᱠᱚ ᱪᱟᱞᱟᱣ ᱟᱠᱟᱱᱟ᱾ ᱩᱱᱠᱩᱣᱟᱜ ᱡᱤᱭᱚᱱ ᱤᱥᱥᱚᱨᱟᱜ ᱫᱟᱲᱮ ᱛᱮᱜᱮ ᱵᱚᱫᱚᱞ ᱞᱮᱱ ᱛᱟᱠᱚᱣᱟ᱾ ᱡᱟᱦᱟᱸᱭ ᱦᱚᱲᱟᱜ ᱨᱚᱲ ᱛᱮᱫᱚ ᱵᱟᱝ, ᱤᱥᱥᱚᱨᱟᱜ ᱫᱟᱲᱮ ᱛᱮ, ᱤᱥᱥᱚᱨᱟᱜ ᱠᱟᱛᱷᱟ ᱟᱸᱡᱚᱢ ᱠᱟᱛᱮ ᱩᱱᱠᱩᱣᱟᱜ ᱡᱤᱭᱚᱱ ᱫᱚ ᱵᱚᱫᱚᱞ ᱠᱟᱱᱟ᱾ ᱤᱥᱥᱚᱨ ᱜᱮ ᱵᱚᱫᱚᱞ ᱟᱠᱟᱫ ᱛᱟᱠᱚᱣᱟᱭ, ᱚᱱᱟ ᱤᱭᱟᱹᱛᱮ ᱵᱟᱯᱛᱤᱥᱚᱜ ᱞᱟᱹᱜᱤᱫ ᱠᱚ ᱞᱟᱦᱟᱣ ᱠᱟᱱᱟ᱾ ᱡᱚᱛᱚ ᱦᱚᱲ ᱵᱚᱱ ᱵᱟᱰᱟᱭ ᱜᱮᱭᱟ, ᱯᱚᱞ ᱚᱯᱚᱥᱴᱚᱞᱟᱜ ᱚᱞ ᱟᱠᱟᱱ ᱪᱤᱴᱷᱤ ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱚᱱᱟ ᱨᱮᱭᱟᱜ 5 ᱦᱟᱹᱴᱤᱧ ᱨᱮᱭᱟᱜ 17 ᱠᱟᱹᱞᱤ ᱨᱮ ᱟᱹᱰᱤ ᱥᱟᱯᱷᱟ ᱥᱟᱹᱯᱷᱤ ᱛᱮ ᱚᱞ ᱠᱟᱱᱟ᱾ ᱪᱮᱫ ᱚᱞ ᱠᱟᱱᱟ? ᱚᱱᱟᱛᱮ ᱢᱟᱹᱥᱤ ᱨᱮ ᱡᱟᱦᱟᱸᱭ ᱢᱮᱱᱟᱭ ᱠᱷᱟᱱ, ᱩᱱᱤ ᱫᱚ ᱱᱟᱣᱟ ᱥᱤᱨᱡᱚᱱ ᱜᱮ᱾ ᱢᱟᱨᱮᱭᱟᱜ ᱠᱚᱫᱚ ᱯᱟᱨᱚᱢ ᱪᱟᱞᱟᱣᱮᱱᱟ, ᱧᱮᱞ ᱯᱮ, ᱥᱟᱱᱟᱢᱟᱜ ᱫᱚ ᱱᱟᱣᱟ ᱟᱠᱟᱱᱟ᱾ ᱚᱱᱟᱛᱮ ᱵᱟᱰᱟᱭᱚᱜ ᱠᱟᱱᱟ ᱪᱮᱫ ᱞᱮᱠᱟᱛᱮ ᱡᱚᱦᱚᱱ ᱫᱚ ᱱᱚᱣᱟ ᱠᱚ ᱨᱚᱲ ᱠᱮᱫᱟᱭ ᱟᱨᱮ ᱥᱚᱫᱚᱨᱮᱫ ᱠᱟᱱᱟ᱾ ᱛᱮᱥᱟᱨᱟᱜ ᱡᱤᱱᱤᱥ, ᱯᱚᱯᱚᱨᱪᱟᱨᱤᱭᱟᱜ ᱚᱠᱟᱴᱟᱜ ᱵᱚᱱ ᱧᱮᱞᱮᱫ ᱠᱟᱱᱟ, ᱫᱷᱟᱨᱟ ᱪᱮᱫ ᱠᱟᱱᱟ, ᱯᱚᱯᱚᱨᱪᱟᱨᱤ ᱵᱟᱵᱚᱫ ᱛᱮ ᱧᱮᱞ ᱠᱮᱫᱟ, ᱩᱱᱤᱭᱟᱜ ᱥᱟᱸᱫᱮᱥ ᱪᱮᱫ ᱛᱟᱦᱮᱸ ᱠᱟᱱᱟ, ᱚᱱᱟ ᱵᱚᱱ ᱧᱮᱞ ᱠᱮᱫᱟ᱾ ᱯᱚᱯᱚᱨᱪᱟᱨᱤ, ᱢᱤᱫᱴᱮᱡ ᱯᱚᱯᱚᱨᱪᱟᱨ ᱦᱚᱲ ᱨᱮ ᱢᱤᱫᱴᱮᱡ ᱫᱟᱲᱮ ᱦᱚᱸ ᱛᱟᱦᱮᱱᱟ᱾ ᱟᱨ ᱱᱚᱰᱮ ᱵᱚᱱ ᱧᱮᱞᱟ ᱯᱚᱯᱚᱨᱪᱟᱨᱤ ᱡᱚᱦᱚᱱᱟᱜ ᱫᱟᱲᱮ ᱫᱚ ᱪᱮᱫ ᱠᱟᱱᱟ᱾ ᱡᱚᱦᱚᱱ ᱵᱟᱯᱛᱤᱥᱤ, ᱚᱠᱚᱭ ᱫᱚ ᱯᱨᱚᱪᱟᱨ ᱧᱩᱛᱩᱢ ᱛᱮ ᱯᱚᱯᱚᱨᱪᱟᱨ ᱞᱟᱹᱜᱤᱫ ᱛᱮ ᱛᱤᱸᱜᱩ ᱠᱟᱱᱟ, ᱩᱱᱤᱭᱟᱜ ᱫᱟᱲᱮ ᱪᱮᱫ ᱠᱟᱱᱟ, ᱡᱚᱦᱚᱱᱟᱜ ᱫᱟᱲᱮ᱾ 5 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱵᱷᱟᱜᱮ ᱥᱚᱢᱵᱟᱫ ᱢᱟᱨᱠᱮ ᱚᱞ ᱠᱟᱜ ᱞᱮᱠᱟ ᱯᱟᱹᱦᱤᱞ ᱦᱟᱹᱴᱤᱧ ᱨᱮᱭᱟᱜ 5 ᱠᱟᱹᱞᱤ ᱨᱮᱵᱚᱱ ᱧᱮᱞ ᱞᱮᱠᱷᱟᱱ ᱚᱞ ᱠᱟᱱᱟ, ᱟᱫᱚ ᱜᱚᱴᱟ ᱡᱤᱦᱩᱫᱟ ᱫᱤᱥᱚᱢ ᱟᱨ ᱡᱮᱨᱩᱥᱟᱞᱮᱢ ᱨᱮᱱ ᱡᱚᱛᱚ ᱩᱱᱤ ᱴᱷᱮᱱ ᱠᱚ ᱩᱰᱩᱠ ᱪᱟᱞᱟᱜ ᱠᱟᱱ ᱛᱟᱦᱮᱸ ᱠᱟᱱᱟ ᱟᱨ ᱟᱠᱚᱣᱟᱜ ᱠᱟᱹᱭ ᱟᱸᱜᱚᱪ ᱠᱟᱛᱮ ᱩᱱᱤ ᱛᱤ ᱛᱮ ᱡᱚᱨᱫᱟᱱ ᱜᱟᱰᱟ ᱨᱮ ᱠᱚ ᱵᱟᱯᱛᱤᱥ ᱚᱪᱚᱜ ᱠᱟᱱ ᱛᱟᱦᱮᱸ ᱠᱟᱱᱟ᱾ ᱩᱱ ᱥᱚᱢᱚᱭ ᱚᱱᱟ ᱫᱤᱥᱚᱢ ᱨᱮᱱ ᱦᱚᱲ ᱵᱟᱯᱛᱤᱥ ᱚᱪᱚᱜ ᱞᱟᱹᱜᱤᱫ ᱡᱚᱦᱚᱱ ᱴᱷᱮᱡ ᱠᱚ ᱦᱮᱡ ᱮᱱᱟ᱾ ᱡᱚᱦᱚᱱ ᱵᱟᱯᱛᱤᱥᱴᱤ ᱴᱷᱮᱡ ᱠᱚ ᱦᱮᱡ ᱮᱱᱟ᱾ ᱱᱚᱣᱟ ᱫᱟᱲᱮ ᱛᱟᱦᱮᱸ ᱠᱟᱱᱟ᱾ ᱩᱱ ᱡᱚᱠᱷᱮᱡ ᱨᱮᱱ ᱦᱚᱲ ᱚᱠᱚᱭ ᱵᱟᱯᱛᱤᱥ ᱚᱪᱚᱜ ᱞᱟᱹᱜᱤᱫ ᱠᱚ ᱦᱤᱡᱩᱜ ᱠᱟᱱ, ᱟᱠᱚᱣᱟᱜ ᱢᱟᱨᱮ ᱡᱤᱭᱚᱱ ᱵᱚᱫᱚᱞ ᱞᱟᱹᱜᱤᱫ ᱠᱚ ᱜᱚᱴᱟ ᱠᱮᱫᱟ᱾ ᱱᱚᱣᱟ ᱛᱟᱦᱮᱸ ᱠᱟᱱᱟ ᱡᱚᱦᱚᱱᱟᱜ ᱫᱟᱲᱮ᱾ ᱱᱚᱣᱟ ᱵᱟᱫᱞᱟᱣ, ᱚᱠᱟᱴᱟᱜ ᱱᱚᱣᱟ ᱯᱷᱮᱨᱟᱣ ᱦᱩᱭᱩᱜ ᱠᱟᱱ ᱜᱟᱫᱮᱞ ᱦᱚᱲ ᱠᱚ ᱡᱤᱭᱚᱱ ᱨᱮ, ᱚᱱᱟ ᱫᱚ ᱤᱥᱚᱨᱟᱜ ᱫᱟᱲᱮ ᱛᱮ ᱦᱩᱭ ᱞᱮᱱᱟ᱾ ᱤᱥᱚᱨ ᱜᱮ ᱫᱟᱲᱮ ᱮᱢ ᱞᱮᱱᱟ᱾ ᱤᱥᱚᱨ ᱦᱚᱛᱮ ᱛᱮᱜᱮ ᱱᱚᱣᱟ ᱠᱚ ᱠᱟᱹᱢᱤ ᱫᱚ ᱦᱩᱭ ᱠᱟᱱᱟ᱾ ᱢᱮᱱ ᱟᱠᱚ, ᱞᱟᱜᱽᱵᱷᱟᱜᱽ 3 ᱞᱟᱠᱷ ᱦᱚᱲ ᱠᱚ ᱩᱱ ᱚᱠᱛᱮ ᱨᱮ ᱵᱟᱯᱛᱤᱥ ᱚᱪᱚ ᱞᱮᱱᱟ᱾ ᱟᱨ ᱱᱩᱠᱩ ᱦᱚᱲ ᱠᱷᱚᱱ ᱵᱟᱹᱲᱛᱤ ᱠᱷᱚᱱ ᱵᱟᱹᱲᱛᱤ ᱦᱚᱲ ᱞᱟᱜᱽᱵᱷᱟᱜᱽ 30 ᱠᱤᱞᱳᱢᱤᱴᱟᱨ ᱨᱮᱭᱟᱜ ᱦᱚᱨ ᱠᱚ ᱛᱟᱲᱟᱢ ᱟᱹᱜᱩ ᱞᱮᱫᱟ᱾ ᱢᱮᱛᱟᱜ ᱢᱮ, 30 ᱠᱤᱞᱳᱢᱤᱴᱟᱨ ᱠᱚ ᱛᱟᱲᱟᱢ ᱟᱹᱜᱩ ᱞᱮᱫᱟ ᱟᱨ ᱩᱱᱤ ᱴᱷᱮᱱ ᱠᱚ ᱦᱮᱡ ᱮᱱᱟ ᱟᱨ ᱠᱚ ᱵᱟᱯᱛᱤᱥ ᱚᱪᱚᱭᱮᱱᱟ᱾ ᱡᱚᱦᱚᱱ ᱛᱤᱨᱮ ᱱᱩᱠᱩ ᱯᱨᱚᱪᱟᱨ ᱠᱮᱫ ᱠᱚᱣᱟ, ᱢᱮᱛᱟᱜ ᱢᱮ, ᱟᱹᱰᱤ ᱨᱟᱸᱜᱟᱣ ᱛᱮ ᱯᱨᱚᱪᱟᱨ ᱠᱮᱫᱟᱭ᱾ ᱮᱱᱛᱮ ᱢᱟᱱᱣᱟ ᱠᱚ ᱛᱟᱞᱟᱨᱮ ᱟᱹᱰᱤ ᱵᱟᱹᱲᱤᱡᱟᱜ ᱠᱚ ᱦᱮᱣᱟ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ, ᱮᱫᱽᱨᱮ ᱤᱭᱟᱹᱛᱮ ᱯᱨᱚᱪᱟᱨ ᱞᱮᱫ ᱠᱚᱣᱟ᱾ ᱤᱥᱚᱨ ᱵᱟᱠᱚ ᱵᱚᱛᱚᱨᱟᱭ ᱠᱟᱱ, ᱩᱱ ᱡᱚᱠᱷᱮᱡ ᱨᱮᱱ ᱦᱚᱲ ᱤᱥᱚᱨ ᱵᱟᱠᱚ ᱵᱚᱛᱚᱨᱟᱭ ᱠᱟᱱᱟ ᱠᱚ᱾ ᱟᱨ ᱚᱱᱟ ᱤᱭᱟᱹᱛᱮ ᱩᱱᱠᱩ ᱦᱚᱲ ᱧᱮᱞ ᱠᱟᱛᱮ ᱡᱚᱦᱚᱱ ᱫᱚ ᱱᱚᱝᱠᱟᱭ ᱯᱨᱚᱪᱟᱨᱮᱫ ᱠᱟᱱᱟ, ᱢᱩᱨᱩᱠ ᱛᱮ ᱯᱨᱚᱪᱟᱨ ᱠᱚ ᱠᱟᱱᱟ᱾ ᱛᱤᱨᱮ ᱩᱱᱠᱩ ᱟᱠᱚᱣᱟᱜ ᱠᱟᱹᱭ ᱠᱚ ᱧᱮᱞ ᱠᱮᱫᱟ, ᱱᱩᱠᱩ ᱜᱟᱫᱮᱞ ᱦᱚᱲ ᱚᱠᱚᱭ ᱵᱟᱯᱛᱤᱥᱢᱟ ᱞᱟᱹᱜᱤᱫ ᱠᱚ ᱦᱤᱡᱩᱜ ᱠᱟᱱ, ᱛᱤᱨᱮ ᱩᱱᱠᱩ ᱟᱠᱚᱣᱟᱜ ᱠᱟᱹᱭ ᱠᱚ ᱧᱮᱞ ᱧᱟᱢ ᱠᱮᱫᱟ, ᱟᱴᱠᱟᱨ ᱠᱮᱫᱟ ᱠᱚ ᱡᱮ ᱱᱚᱣᱟ ᱨᱮᱭᱟᱜ ᱩᱯᱟᱹᱭ ᱫᱚ ᱢᱤᱫᱴᱮᱡ ᱜᱮ ᱦᱮᱱᱟᱜᱼᱟ, ᱚᱠᱟᱴᱟᱜ ᱫᱚ ᱡᱚᱦᱚᱱ ᱵᱟᱯᱛᱤᱥᱤ ᱜᱮ ᱞᱟᱹᱭ ᱟᱵᱚᱱ ᱠᱟᱱᱟ, ᱟᱨ ᱚᱱᱟ ᱫᱚ ᱠᱟᱱᱟ ᱢᱚᱱᱮ ᱟᱹᱪᱩᱨ᱾ ᱚᱱᱟ ᱫᱚ ᱠᱟᱱᱟ ᱟᱯᱱᱟᱨ ᱢᱚᱱᱮ ᱚᱱᱛᱚᱨ ᱨᱮ ᱠᱟᱥᱛᱟᱣ ᱚᱪᱚᱜ ᱨᱮᱭᱟᱜ᱾ ᱛᱤᱨᱮ ᱤᱥᱚᱨ ᱥᱟᱢᱟᱝ ᱨᱮᱠᱚ ᱟᱯᱱᱟᱨᱟᱜ ᱠᱟᱹᱭ ᱠᱚ ᱟᱸᱜᱚᱪ ᱠᱮᱫᱟ, ᱩᱱᱨᱮ ᱤᱥᱚᱨ ᱴᱷᱮᱱ ᱠᱷᱚᱱ ᱤᱠᱟᱹ ᱠᱚ ᱧᱟᱢ ᱠᱮᱫᱟ᱾ ᱤᱥᱚᱨ ᱩᱱᱠᱩ ᱤᱠᱟᱹ ᱠᱮᱫ ᱠᱚᱣᱟᱭ᱾ ᱩᱱ ᱚᱠᱛᱮ ᱱᱚᱝᱠᱟ ᱦᱚᱲ ᱦᱚᱸᱠᱚ ᱛᱟᱦᱮᱸ ᱠᱟᱱᱟ, ᱚᱠᱚᱭ ᱫᱚ ᱡᱚᱦᱚᱱᱟᱜ ᱯᱨᱚᱪᱟᱨ ᱨᱮ, ᱡᱚᱦᱚᱱ ᱵᱟᱯᱛᱤᱥᱤᱡᱟᱜ ᱯᱨᱚᱪᱟᱨ ᱨᱮ ᱵᱟᱠᱚ ᱠᱩᱥᱤ ᱞᱮᱱᱟ, ᱵᱟᱠᱚ ᱠᱩᱥᱤᱜ ᱠᱟᱱ ᱛᱟᱦᱮᱱᱟ᱾ "ᱪᱮᱫᱟᱜ ᱮᱢ ᱯᱨᱚᱪᱟᱨ ᱫᱟ? ᱟᱞᱚᱢ ᱯᱨᱚᱪᱟᱨᱟ᱾" ᱟᱨ ᱩᱱᱨᱮ ᱡᱚᱦᱚᱱ ᱫᱚ ᱚᱱᱠᱟᱱ ᱦᱚᱲ ᱢᱮᱛᱟᱣᱟᱜ ᱠᱚᱣᱟᱭ, ᱡᱟᱦᱟᱸ ᱛᱤᱨᱮ ᱯᱮ ᱯᱟᱲᱦᱟᱣ ᱫᱟᱲᱮᱭᱟᱜᱼᱟ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 3 ᱦᱟᱹᱴᱤᱧ ᱨᱮᱱᱟᱜ 7 ᱠᱟᱹᱞᱤ ᱠᱷᱚᱱ 10 ᱠᱟᱹᱞᱤ ᱦᱟᱹᱵᱤᱡ, ᱟᱨᱦᱚᱸ ᱟᱭᱢᱟ ᱡᱟᱭᱜᱟ ᱨᱮ ᱚᱞ ᱠᱟᱱᱟ᱾ ᱱᱩᱠᱩ ᱦᱚᱲ ᱫᱚᱠᱚ ᱛᱟᱦᱮᱸ ᱠᱟᱱᱟ ᱯᱷᱟᱹᱨᱤᱥᱤ ᱟᱨ ᱥᱟᱫᱩᱠᱤ᱾ ᱯᱷᱟᱹᱨᱤᱥᱤ ᱟᱨ ᱥᱟᱫᱩᱠᱤ ᱠᱚᱫᱚ ᱢᱚᱱᱮ ᱵᱟᱠᱚ ᱟᱹᱪᱩᱨ ᱞᱮᱫᱟ ᱟᱨ ᱚᱠᱟᱴᱟᱜ ᱢᱟᱨᱮ ᱡᱤᱭᱚᱱ ᱛᱟᱦᱮᱸ ᱠᱟᱱ ᱛᱟᱠᱚ, ᱚᱱᱟ ᱡᱤᱭᱚᱱ ᱨᱮᱜᱮ ᱠᱚ ᱞᱟᱦᱟᱭᱮᱱᱟ᱾ ᱛᱮᱦᱮᱧ ᱟᱵᱚ ᱦᱚᱸ ᱟᱹᱰᱤ ᱢᱩᱥᱠᱤᱞ ᱥᱚᱢᱚᱭ ᱨᱮ ᱡᱤᱭᱚᱱ ᱵᱚᱱ ᱠᱷᱮᱢᱟᱣᱮᱫ ᱠᱟᱱᱟ᱾ ᱡᱤᱣᱤ ᱥᱮᱫ ᱞᱮᱠᱟᱛᱮ ᱵᱚᱱ ᱧᱮᱞ ᱞᱮᱠᱷᱟᱡ, ᱥᱯᱤᱨᱤᱪᱩᱣᱟᱞᱤ ᱤᱥᱥᱚᱨᱟᱜ ᱠᱟᱛᱷᱟ ᱨᱮᱭᱟᱜ ᱚᱠᱩᱞᱟᱹᱱ ᱥᱚᱢᱚᱭ ᱠᱟᱱᱟ᱾ ᱛᱮᱦᱮᱧᱟᱜ ᱡᱩᱜᱽ ᱨᱮ ᱤᱥᱥᱚᱨᱟᱜ ᱠᱟᱛᱷᱟ ᱨᱮᱭᱟᱜ ᱚᱠᱩᱞᱟᱹᱱ ᱦᱩᱭᱩᱜ ᱠᱟᱱᱟ, ᱚᱵᱷᱟᱣ ᱦᱩᱭᱩᱜ ᱠᱟᱱᱟ᱾ ᱛᱮᱦᱮᱧ ᱨᱮᱱ ᱦᱚᱲ, ᱱᱚᱣᱟ ᱫᱷᱟᱹᱨᱛᱤ ᱨᱮᱱ ᱦᱚᱲ ᱪᱮᱫ ᱠᱚ ᱠᱷᱚᱡᱚᱜ ᱠᱟᱱᱟ? ᱟᱠᱚᱣᱟᱜ ᱥᱟᱱᱟ ᱞᱮᱠᱟᱛᱮ, ᱟᱠᱚ ᱚᱠᱟᱴᱟᱜ ᱛᱮ ᱨᱟᱹᱥᱠᱟᱹ ᱠᱚ ᱟᱹᱭᱠᱟᱹᱣ, ᱚᱠᱟᱴᱟᱜ ᱛᱮ ᱢᱚᱡᱽ ᱠᱚ ᱟᱹᱭᱠᱟᱹᱣ, ᱟᱠᱚᱣᱟᱜ ᱥᱟᱱᱟ ᱞᱮᱠᱟᱱᱟᱜ ᱥᱟᱸᱫᱮᱥ ᱟᱸᱡᱚᱢ ᱥᱟᱱᱟᱭᱮᱫ ᱠᱚᱣᱟ᱾ ᱟᱠᱚᱣᱟᱜ ᱠᱩᱥᱤᱜ ᱠᱟᱱ, ᱟᱠᱚᱣᱟᱜ ᱠᱩᱥᱤᱭᱟᱜ ᱞᱮᱠᱟ ᱚᱱᱠᱟᱱᱟᱜ ᱥᱟᱸᱫᱮᱥ ᱟᱸᱡᱚᱢ ᱥᱟᱱᱟᱭᱮᱫ ᱠᱚᱣᱟ᱾ ᱱᱚᱣᱟ ᱫᱷᱟᱹᱨᱛᱤ ᱨᱮ ᱟᱹᱰᱤ ᱛᱷᱚᱲᱟ ᱦᱚᱲ ᱢᱮᱱᱟᱜ ᱠᱚᱣᱟ ᱚᱠᱚᱭ ᱫᱚ ᱠᱟᱹᱭ ᱠᱷᱚᱱ ᱢᱚᱱᱮ ᱟᱹᱪᱩᱨ ᱨᱮᱭᱟᱜ ᱥᱟᱸᱫᱮᱥ ᱟᱸᱡᱚᱢ ᱥᱟᱱᱟᱭᱮᱫ ᱠᱚᱣᱟ᱾ ᱤᱥᱚᱨ ᱛᱮᱦᱮᱧ ᱦᱚᱸ ᱟᱭᱟᱜ ᱠᱟᱛᱷᱟᱭᱮ ᱢᱟᱱᱚᱛ ᱮ ᱮᱢᱟᱭ ᱠᱟᱱᱟ᱾ ᱟᱭᱟᱜ ᱠᱟᱛᱷᱟ ᱞᱟᱹᱜᱤᱫ ᱛᱮ ᱠᱩᱥᱤᱜ ᱠᱟᱱᱟᱭ᱾ ᱟᱭᱟᱜ ᱠᱟᱛᱷᱟ ᱡᱮᱢᱚᱱ ᱢᱩᱨᱩᱠ ᱛᱮ ᱟᱨ ᱠᱷᱟᱹᱴᱤ ᱛᱮ ᱥᱩᱦᱤ ᱥᱩᱦᱤ ᱡᱮᱢᱚᱱ ᱯᱨᱚᱪᱟᱨ ᱦᱩᱭᱩᱜ, ᱡᱮᱢᱚᱱ ᱢᱚᱱᱮ ᱟᱹᱪᱩᱨ ᱨᱮᱭᱟᱜ ᱠᱟᱛᱷᱟ ᱯᱟᱥᱱᱟᱣ ᱦᱩᱭ ᱫᱟᱲᱮᱭᱟᱜᱼᱟ, ᱵᱷᱟᱜᱮ ᱥᱚᱢᱵᱟᱫ ᱨᱮᱭᱟᱜ ᱠᱟᱛᱷᱟ ᱡᱮᱢᱚᱱ ᱵᱚᱱ ᱨᱚᱲ ᱫᱟᱲᱮᱭᱟᱜᱼᱟ, ᱚᱱᱟ ᱞᱟᱹᱜᱤᱫ ᱛᱮ ᱩᱱᱤ ᱫᱚ ᱠᱚᱭᱚᱜ ᱦᱚᱨ ᱨᱮ ᱢᱮᱱᱟᱭᱟ᱾ ᱮᱠᱮᱱ ᱚᱱᱟ ᱡᱤᱣᱮᱫ ᱠᱟᱛᱷᱟ ᱨᱮᱭᱟᱜ ᱯᱨᱚᱪᱟᱨ ᱨᱮᱭᱟᱜ ᱡᱟᱹᱨᱩᱲ ᱛᱮᱦᱮᱧ ᱫᱚ ᱢᱮᱱᱟᱜᱼᱟ᱾ ᱟᱨ ᱤᱥᱚᱨ ᱟᱵᱚ ᱜᱚᱲᱚ ᱟᱠᱟᱫ ᱵᱚᱱᱟ᱾ ᱤᱥᱚᱨᱟᱜ ᱥᱟᱱᱟ ᱞᱮᱠᱟᱛᱮ ᱡᱮᱢᱚᱱ ᱵᱚᱱ ᱞᱟᱦᱟ ᱫᱟᱲᱮᱭᱟᱜ, ᱚᱱᱟ ᱞᱟᱹᱜᱤᱫ ᱛᱮ ᱟᱵᱚᱣᱟᱜ ᱠᱩᱨᱩᱢᱩᱴᱩ ᱦᱩᱭᱩᱜ ᱡᱟᱹᱨᱩᱲ ᱠᱟᱱᱟ᱾ ᱤᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱡᱮᱥᱟᱭᱟ ᱱᱟᱵᱤ ᱨᱮᱭᱟᱜ ᱯᱩᱛᱷᱤ, ᱚᱱᱟ 55 ᱦᱟᱹᱴᱤᱧ ᱨᱮᱭᱟᱜ 11 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱝᱠᱟ ᱚᱞ ᱠᱟᱱᱟ, "ᱚᱱᱠᱟ ᱜᱮ ᱤᱧᱟᱜ ᱢᱚᱪᱟ ᱠᱷᱚᱱ ᱩᱰᱩᱠᱚᱜ ᱠᱟᱱ ᱠᱟᱛᱷᱟ ᱫᱚ ᱦᱩᱭᱩᱜᱼᱟ, ᱚᱱᱟ ᱫᱚ ᱤᱧ ᱴᱷᱮᱱ ᱟᱹᱣᱲᱤᱭᱟᱜ ᱵᱟᱝ ᱨᱩᱣᱟᱹᱲ ᱦᱤᱡᱩᱜᱼᱟ, ᱢᱮᱱᱠᱷᱟᱱ ᱚᱠᱟᱴᱟᱜ ᱤᱧ ᱢᱚᱱᱮ ᱞᱮᱫ, ᱚᱱᱟ ᱜᱮ ᱯᱩᱨᱟᱹᱜᱼᱟ, ᱟᱨ ᱚᱠᱟᱴᱟᱜ ᱞᱟᱹᱜᱤᱫ ᱤᱧ ᱠᱩᱞ ᱞᱮᱫ, ᱚᱱᱟ ᱜᱮ ᱡᱚ ᱵᱟᱦᱟ ᱚᱪᱚᱭᱮᱭᱟ᱾" ᱟᱫᱚ ᱫᱮᱞᱟ ᱤᱥᱚᱨ ᱴᱷᱮᱱ ᱵᱚᱱ ᱥᱩᱨᱩᱜᱼᱟ, ᱤᱥᱚᱨ ᱵᱚᱱ ᱥᱟᱨᱦᱟᱣ ᱵᱚᱱ ᱮᱢᱟᱭᱟ, ᱟᱨ ᱵᱚᱱ ᱱᱮᱦᱚᱨᱚᱜᱼᱟ ᱡᱮ, "ᱯᱨᱚᱵᱷᱩ, ᱤᱧᱟᱜ ᱢᱚᱪᱟ ᱠᱷᱚᱱ ᱟᱵᱚ ᱛᱤᱱᱟᱹᱜ ᱤᱥᱚᱨ ᱨᱮᱵᱚᱱ ᱯᱟᱹᱛᱭᱟᱹᱣ ᱟᱠᱟᱱ, ᱤᱥᱚᱨᱟᱜ ᱠᱟᱛᱷᱟ ᱨᱚᱲ ᱞᱟᱹᱜᱤᱫ ᱛᱮ, ᱚᱠᱟᱴᱟᱜ ᱠᱟᱛᱷᱟ, ᱚᱠᱟᱴᱟᱜ ᱛᱮᱫᱚ ᱥᱮᱨᱢᱟ ᱨᱟᱡᱽ ᱨᱮ ᱟᱭᱢᱟ ᱦᱚᱲ ᱡᱮᱢᱚᱱ ᱠᱚ ᱵᱚᱞᱚ ᱫᱟᱲᱮᱭᱟᱜ, ᱟᱵᱚᱣᱟᱜ ᱥᱟᱱᱛᱟᱞ ᱥᱚᱢᱟᱡᱽ ᱨᱮ ᱚᱠᱟᱴᱟᱜ ᱠᱟᱹᱭ ᱨᱮᱭᱟᱜ, ᱧᱩᱛ ᱨᱮᱭᱟᱜ ᱛᱚᱱᱚᱞ ᱠᱚ ᱦᱮᱱᱟᱜ, ᱚᱱᱟ ᱠᱷᱚᱱ ᱦᱚᱲ ᱡᱮᱢᱚᱱ ᱥᱟᱹᱫᱷᱤᱱ ᱨᱮᱭᱟᱜ ᱟᱴᱠᱟᱨ ᱠᱚ ᱧᱟᱢ, ᱡᱤᱥᱩ ᱢᱟᱹᱥᱤᱭᱟᱜ ᱢᱟᱭᱟᱢ ᱛᱮ ᱡᱮᱢᱚᱱ ᱟᱹᱨᱩᱵ ᱥᱟᱯᱷᱟ ᱨᱮᱭᱟᱜ, ᱠᱟᱹᱭ ᱠᱷᱚᱱ ᱤᱠᱟᱹ ᱨᱮᱭᱟᱜ ᱟᱴᱠᱟᱨ ᱤᱥᱚᱨ ᱴᱷᱮᱱ ᱠᱷᱚᱱ ᱠᱚ ᱧᱟᱢ, ᱚᱱᱟ ᱞᱟᱹᱜᱤᱫ ᱛᱮ ᱫᱮᱞᱟ ᱵᱚᱱ ᱠᱚᱭᱟ᱾ ᱤᱥᱚᱨᱟᱜ ᱜᱮ ᱥᱟᱨᱦᱟᱣ ᱦᱩᱭ ᱠᱚᱜ ᱢᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱤᱥᱚᱨ ᱵᱟᱵᱟ, ᱟᱨ ᱢᱤᱫ ᱫᱷᱟᱣ ᱛᱤᱦᱤᱧ ᱟᱢᱟᱜ ᱡᱤᱣᱮᱫ ᱠᱟᱛᱷᱟ ᱠᱚ ᱞᱟᱹᱜᱤᱫ ᱛᱮ ᱟᱢ ᱞᱮ ᱥᱟᱨᱦᱟᱣ ᱮᱢᱮᱫ ᱠᱟᱱᱟ᱾ ᱯᱨᱚᱵᱷᱩ, ᱛᱤᱦᱤᱧ ᱯᱟᱥᱮᱡ ᱡᱚᱦᱚᱱ ᱵᱟᱯᱛᱤᱥᱤᱡ ᱞᱮᱠᱟᱱ ᱯᱨᱚᱪᱟᱨ ᱦᱚᱲ ᱨᱮᱭᱟᱜ ᱡᱟᱹᱨᱩᱲ ᱦᱮᱱᱟᱜᱼᱟ᱾ ᱟᱨ ᱯᱨᱚᱵᱷᱩ, ᱟᱞᱮ ᱠᱚᱣᱟᱜ ᱡᱤᱭᱚᱱ ᱨᱮ ᱟᱢᱮᱢ ᱠᱷᱚᱡᱚᱜ ᱠᱟᱱᱟ, ᱟᱞᱮ ᱛᱤᱱᱟᱹᱜ ᱦᱚᱲ ᱵᱟᱧᱪᱟᱣ ᱞᱮ ᱧᱟᱢ ᱟᱠᱟᱫ, ᱯᱨᱚᱵᱷᱩ, ᱟᱢᱮᱢ ᱠᱷᱚᱡᱚᱜ ᱠᱟᱱᱟ ᱡᱮᱢᱚᱱ ᱟᱢᱟᱜ ᱡᱤᱣᱮᱫ ᱠᱟᱛᱷᱟ ᱚᱠᱟᱴᱟᱜ ᱛᱮ ᱦᱚᱲ ᱵᱟᱧᱪᱟᱣ ᱠᱚ ᱧᱟᱢ, ᱡᱤᱭᱚᱱ ᱠᱚ ᱧᱟᱢ, ᱚᱱᱟ ᱠᱟᱛᱷᱟ ᱡᱮᱢᱚᱱ ᱞᱮ ᱨᱚᱲ᱾ ᱮᱱᱛᱮ ᱟᱢ ᱟᱢᱟᱜ ᱠᱟᱛᱷᱟ ᱚᱠᱟᱴᱟᱜ ᱟᱞᱮᱭᱟᱜ ᱢᱚᱪᱟ ᱦᱚᱛᱮ ᱛᱮᱢ ᱨᱚᱲ ᱚᱪᱚᱜ ᱠᱟᱱ, ᱯᱨᱚᱵᱷᱩ, ᱚᱱᱟ ᱫᱚ ᱡᱚ ᱵᱟᱦᱟᱜ ᱞᱟᱹᱜᱤᱫ ᱛᱮᱜᱮ ᱮᱢ ᱨᱚᱲ ᱚᱪᱚᱜ ᱠᱟᱱᱟ᱾ ᱟᱨ ᱯᱨᱚᱵᱷᱩ, ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ, ᱮᱱᱛᱮ ᱱᱚᱣᱟ ᱫᱟᱱ ᱫᱚ ᱟᱢ ᱥᱮᱫ ᱠᱷᱚᱡ ᱠᱟᱱᱟ᱾ ᱯᱨᱚᱵᱷᱩ, ᱟᱞᱮ ᱜᱚᱲᱚ ᱟᱞᱮ ᱢᱮ, ᱡᱮᱢᱚᱱ ᱟᱞᱮ ᱟᱰᱮ ᱯᱟᱥᱮ ᱨᱮ, ᱟᱞᱮᱭᱟᱜ ᱥᱚᱢᱟᱡᱽ ᱠᱚᱨᱮ, ᱥᱟᱱᱛᱟᱞ ᱥᱚᱢᱟᱡᱽ ᱨᱮ, ᱯᱨᱚᱵᱷᱩ, ᱟᱢᱟᱜ ᱫᱟᱭᱟ ᱟᱨ ᱫᱩᱞᱟᱹᱲ ᱡᱮᱢᱚᱱ ᱛᱟᱦᱮᱱ᱾ ᱟᱞᱮ ᱫᱚᱞᱮ ᱠᱟᱹᱭ ᱢᱟᱱᱣᱟ ᱠᱟᱱᱟ, ᱯᱨᱚᱵᱷᱩ, ᱟᱞᱮᱭᱟᱜ ᱠᱟᱹᱭ ᱤᱠᱟᱹ ᱠᱟᱛᱟᱞᱮᱢ, ᱜᱚᱲᱚ ᱟᱞᱮ ᱢᱮ᱾ ᱟᱢᱟᱜ ᱜᱚᱜ ᱠᱟᱛᱷᱟ ᱞᱮᱠᱟ ᱵᱟᱧᱪᱟᱣ ᱮᱢᱟ ᱞᱮ ᱢᱮ, ᱡᱟᱭᱡᱩᱜᱽ ᱡᱤᱭᱚᱱ ᱮᱢᱟ ᱞᱮ ᱢᱮ, ᱜᱚᱲᱚ ᱟᱞᱮ ᱢᱮ ᱯᱨᱚᱵᱷᱩ᱾ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ ᱟᱨ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ᱾ ᱟᱢᱤᱱ᱾ ᱟᱨ ᱢᱤᱫ ᱫᱷᱟᱣ ᱟᱯᱮ ᱡᱚᱛᱚ ᱠᱚ, ᱟᱯᱮ ᱥᱟᱱᱟᱢ ᱠᱚ ᱡᱤᱥᱩ ᱢᱟᱨᱟᱝ ᱢᱟᱹᱥᱤ ᱡᱚᱦᱟᱨ᱾ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱵᱩᱴᱟᱹᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ᱾